ᱡᱚᱦᱟᱨ᱾ Institute of Language Studies and Research, ILSR Kolkata ᱯᱟᱦᱴᱟ ᱠᱷᱚᱱ ᱥᱟᱱᱛᱟᱞᱤ ᱞᱮᱝᱜᱩᱭᱮᱡᱽ ᱪᱮᱢᱮᱫ ᱵᱟᱠᱷᱨᱟ ᱛᱮ ᱢᱤᱫᱴᱮᱱ ᱠᱳᱨᱥ ᱮᱦᱚᱵ ᱟᱠᱟᱱᱟ᱾ ᱮᱠᱮᱱ ᱥᱟᱱᱛᱟᱞᱤ ᱥᱩᱢᱩᱝ ᱫᱚ ᱵᱟᱝ, ᱱᱚᱣᱟ ILSR Kolkata ᱠᱷᱚᱱ ᱥᱟᱱᱛᱟᱞᱤ, ᱡᱟᱨᱢᱟᱱ, ᱯᱷᱨᱮᱧᱪ, ᱥᱯᱮᱱᱤᱥ ᱟᱨ ᱵᱟᱝᱞᱟ ᱮᱡ ᱮ ᱯᱷᱚᱨᱮᱱ ᱞᱮᱝᱜᱩᱭᱮᱡᱽ, ᱱᱚᱣᱟ ᱠᱚ ᱯᱟᱹᱨᱥᱤ ᱪᱮᱛᱟᱱ ᱛᱮ ᱱᱚᱰᱮ ᱮᱞᱤᱢᱮᱱᱴᱟᱨᱤ ᱠᱳᱨᱥ ᱮᱦᱚᱵ ᱟᱠᱟᱱᱟ᱾ ᱡᱟᱦᱟᱸᱭ ᱠᱚ ᱥᱟᱱᱛᱟᱲ ᱦᱩᱭ ᱠᱟᱛᱮ ᱥᱟᱱᱛᱟᱲᱤ ᱯᱟᱹᱨᱥᱤ ᱵᱟᱝ ᱯᱮ ᱵᱟᱲᱟᱭᱟ, ᱩᱱᱠᱩ ᱠᱚ ᱱᱚᱣᱟ ᱠᱳᱨᱥ ᱨᱮᱯᱮ ᱵᱷᱚᱨᱛᱤ ᱫᱟᱲᱮᱭᱟᱜᱼᱟ᱾ ᱢᱮᱱᱠᱷᱟᱱ ᱡᱟᱦᱟᱸᱭ ᱠᱚ ᱥᱟᱱᱛᱟᱲᱤ ᱯᱟᱹᱨᱥᱤ ᱯᱮ ᱵᱟᱰᱟᱭᱟ, ᱟᱯᱮ ᱫᱚ ᱱᱚᱣᱟ ᱥᱟᱱᱛᱟᱞᱤ ᱮᱞᱤᱢᱮᱱᱴᱟᱨᱤ ᱡᱟᱦᱟᱸ ᱠᱳᱨᱥ ᱢᱮᱱᱟᱜᱼᱟ, ᱚᱱᱟᱨᱮ ᱵᱷᱚᱨᱛᱤ ᱨᱮᱱᱟᱜ ᱫᱚᱦᱲᱟ ᱛᱮ ᱞᱟᱹᱠᱛᱤ ᱵᱟᱹᱱᱩᱜ ᱟᱠᱟᱫᱟ᱾ ᱡᱟᱦᱟᱸᱭ ᱠᱚ ᱥᱟᱱᱛᱟᱲᱤ ᱯᱟᱹᱨᱥᱤ ᱵᱟᱲᱟᱭ ᱵᱟᱹᱱᱩᱜ ᱛᱟᱠᱚᱣᱟ, ᱚᱱᱠᱟᱱ ᱠᱚᱜᱮ ᱱᱚᱣᱟ ᱠᱳᱨᱥ ᱨᱮᱠᱚ ᱵᱷᱚᱨᱛᱤ ᱫᱟᱲᱮᱭᱟᱜᱼᱟ᱾ ᱚᱱᱟ ᱥᱟᱶ ᱥᱟᱶᱛᱮ ᱡᱟᱦᱟᱸᱭ ᱠᱚᱣᱟᱜ ᱡᱟᱨᱢᱟᱱᱤ, ᱯᱷᱨᱮᱧᱪ, ᱥᱯᱮᱱᱤᱥ, ᱡᱟᱦᱟᱸᱭ ᱠᱚ ᱱᱚᱝᱠᱟᱱᱟᱜ ᱵᱤᱫᱮᱥ ᱨᱮᱱᱟᱜ ᱯᱟᱹᱨᱥᱤ ᱠᱚ ᱥᱮᱬᱟ ᱯᱮ ᱢᱮᱱᱮᱫ ᱠᱟᱱᱟ, ᱟᱯᱮ ᱦᱚᱸ ᱱᱚᱰᱮ ᱯᱮ ᱵᱷᱚᱨᱛᱤ ᱫᱟᱲᱮᱭᱟᱜᱼᱟ᱾ ᱱᱚᱣᱟ ᱨᱮᱱᱟᱜ ᱠᱳᱨᱥ ᱯᱷᱤ ᱫᱚ ᱢᱮᱱᱟᱜᱼᱟ 4000 ᱴᱟᱠᱟ᱾ ᱯᱳᱭᱞᱳ ᱨᱮ 2000 ᱴᱟᱠᱟ ᱮᱢ ᱠᱟᱛᱮ ᱵᱷᱚᱨᱛᱤᱜ ᱦᱩᱭᱩᱜᱼᱟ ᱟᱨ ᱢᱤᱫ ᱪᱟᱸᱫᱚ ᱛᱟᱭᱚᱢ ᱛᱮ ᱯᱚᱨᱮ ᱨᱮᱱᱟᱜ 2000 ᱴᱟᱠᱟ ᱫᱚ ᱮᱢ ᱦᱩᱭᱩᱜᱼᱟ᱾ ᱱᱚᱣᱟ ᱠᱳᱨᱥ ᱫᱚ ᱯᱩᱨᱟᱹᱯᱩᱨᱤ ᱚᱱᱞᱟᱭᱤᱱ ᱛᱮᱜᱮ ᱦᱩᱭᱩᱜᱼᱟ, ᱜᱩᱜᱩᱞ ᱢᱤᱴ ᱛᱮ ᱦᱩᱭᱩᱜᱼᱟ᱾ ᱟᱨ ᱱᱚᱣᱟ ᱠᱳᱨᱥ ᱨᱮ ᱵᱷᱚᱨᱛᱤ ᱞᱟᱹᱜᱤᱫ ᱛᱮᱫᱚ Institute of Language Studies and Research, ILSR Kolkata ᱨᱮᱱᱟᱜ ᱚᱯᱷᱤᱥᱤᱭᱟᱞ ᱣᱮᱵᱥᱟᱭᱤᱴ ᱨᱮ ᱪᱟᱞᱟᱣ ᱠᱟᱛᱮ ᱚᱸᱰᱮ ᱞᱤᱝᱠ ᱢᱮᱱᱟᱜᱼᱟ, ᱚᱱᱟ ᱞᱤᱝᱠ ᱨᱮ ᱠᱞᱤᱠ ᱠᱟᱛᱮ ᱱᱚᱰᱮ ᱱᱤᱡᱮᱨᱟᱜ ᱠᱨᱤᱰᱮᱱᱥᱤᱭᱟᱞ ᱠᱚ, ᱚᱱᱟ ᱠᱚ ᱮᱢ ᱦᱩᱭᱩᱜᱼᱟ ᱟᱨ ᱵᱷᱚᱨᱛᱤ ᱜᱟᱱᱚᱜᱼᱟ᱾ ᱡᱟᱦᱟᱸᱭ ᱠᱚ ᱱᱚᱣᱟ ᱠᱚ ᱯᱟᱹᱨᱥᱤ ᱥᱮᱬᱟ ᱨᱮᱱᱟᱜ ᱤᱪᱪᱷᱟᱹ ᱢᱮᱱᱟᱜᱼᱟ, ᱩᱱᱠᱩ ᱫᱚ ᱞᱚᱜᱚᱱ ᱱᱚᱣᱟ ᱠᱳᱨᱥ ᱨᱮ ᱵᱷᱚᱨᱛᱤ ᱫᱟᱲᱮᱭᱟᱜᱼᱟ ᱯᱮ᱾ ᱱᱚᱣᱟ ᱠᱳᱨᱥ ᱫᱚ ᱮᱦᱚᱵᱚᱜᱼᱟ ᱫᱟᱨᱟᱭ ᱠᱟᱱ 23 ᱥᱮᱯᱴᱮᱢᱵᱚᱨ 2024 ᱠᱷᱚᱱ᱾ ᱢᱟ ᱮᱱᱠᱷᱟᱱ ᱥᱟᱱᱟᱢ ᱠᱚ ᱡᱚᱦᱟᱨ᱾